ᱦᱮᱞᱳ, ᱡᱚᱦᱟᱨ ᱜᱮ, ᱤᱧ ᱜᱮ ᱫᱩᱞᱤ, ᱫᱩᱞᱤ ᱵᱞᱚᱜ ᱪᱮᱱᱮᱞ ᱯᱟᱥᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱤᱧ ᱫᱚ ᱟᱯᱮ ᱠᱚ ᱛᱟᱞᱟᱛᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱟᱠᱟᱱᱟᱹᱧ᱾ ᱟᱨ ᱛᱚ ᱪᱚᱞᱚ ᱵᱚᱱ ᱧᱮᱞᱟ᱾ ᱱᱚᱜᱼᱚᱭ ᱛᱚᱨᱟ ᱤᱧ ᱫᱚ ᱛᱮᱦᱮᱧ ᱠᱷᱚᱲᱚᱢ ᱟᱲᱟᱜ ᱤᱧ ᱩᱛᱩᱭᱮᱫᱼᱟ᱾ ᱱᱚᱣᱟ ᱫᱚ ᱯᱷᱟᱥᱴ ᱟᱹᱨᱩᱵ ᱠᱟᱛᱮ ᱦᱚᱞᱟ ᱚᱱᱟ ᱦᱟᱱᱛᱮ ᱨᱮ ᱢᱤᱫᱴᱤᱡ ᱴᱚᱞᱟ ᱢᱮᱱᱟᱜᱼᱟ, ᱴᱚᱞᱟ ᱞᱮᱠᱟ ᱢᱟᱱᱮ, ᱮᱱᱠᱷᱟᱱ ᱚᱱᱛᱮ ᱨᱮ ᱢᱤᱫᱴᱤᱡ ᱤᱭᱟᱹᱨᱮ ᱜᱟᱹᱰᱷᱤᱭᱟᱹ ᱨᱮ ᱦᱩᱭ ᱞᱮᱱ ᱛᱟᱦᱮᱸᱫ ᱠᱷᱚᱲᱚᱢ ᱟᱲᱟᱜ᱾ ᱩᱱᱟᱹᱜ ᱫᱤᱱ ᱠᱷᱚᱱ ᱧᱮᱞ ᱟᱠᱟᱫᱟᱹᱧ ᱚᱱᱟ, ᱠᱤᱱᱛᱩ ᱤᱧ ᱵᱷᱟᱹᱵᱤ ᱤᱧ ᱚᱠᱚᱭ ᱦᱚᱸ ᱵᱟᱠᱚ ᱡᱚᱢᱟ, ᱵᱟᱠᱚ ᱡᱚᱢᱮᱜᱼᱟ, ᱚᱥᱱᱟ ᱡᱟᱭᱜᱟ ᱠᱟᱱᱟ᱾ ᱠᱤᱱᱛᱩ ᱦᱚᱞᱟ ᱟᱠᱚ ᱚᱱᱛᱮ ᱨᱮ ᱡᱟᱦᱟᱸᱭ ᱢᱮᱱᱟᱜ ᱠᱚᱣᱟ ᱚᱱᱟ ᱚᱲᱟᱜ ᱥᱩᱨ ᱨᱮ, ᱚᱸᱰᱮᱱ ᱠᱚᱠᱚ ᱩᱛᱩ ᱠᱟᱛᱮᱫ ᱡᱚᱢᱮᱫ ᱜᱮᱭᱟ ᱠᱚ᱾ ᱮᱱᱠᱷᱟᱱ ᱦᱚᱞᱟ ᱠᱚ ᱞᱟᱹᱭᱮᱫ ᱛᱟᱦᱮᱸᱫ, ᱟᱹᱞᱤᱧ ᱪᱟᱞᱟᱣ ᱞᱮᱱ ᱛᱟᱦᱮᱸᱫ ᱫᱟᱬᱟᱱ, ᱮᱱᱠᱷᱟᱱ ᱩᱱᱠᱩ ᱠᱚ ᱞᱟᱹᱭᱮᱫ ᱛᱟᱦᱮᱸᱫ ᱫᱚ ᱡᱚᱢᱮᱫᱼᱟ ᱞᱮ᱾ ᱛᱟᱨᱯᱚᱨᱮ ᱫᱚ ᱟᱹᱞᱤᱧ ᱦᱚᱸᱞᱤᱧ ᱢᱮᱱ ᱠᱮᱜᱼᱟ ᱡᱮ ᱵᱟᱝᱟ, ᱟᱹᱜᱩ ᱤᱫᱤ ᱛᱚᱨᱟᱭᱟᱞᱟᱝ᱾ ᱛᱟᱨᱯᱚᱨᱮ ᱱᱚᱜᱼᱚᱭ ᱟᱹᱜᱩ ᱟᱠᱟᱫ ᱞᱤᱧ ᱠᱷᱚᱲᱚᱢ ᱟᱲᱟᱜ᱾ ᱱᱚᱜᱼᱚᱭ ᱱᱚᱣᱟ ᱫᱚ ᱛᱮᱦᱮᱧ ᱵᱷᱟᱡᱟᱭᱟᱹᱧ, ᱪᱮᱫ ᱞᱮᱠᱟ ᱵᱩᱡᱷᱟᱹᱜ ᱠᱟᱱᱟ ᱡᱚᱢ ᱵᱤᱰᱟᱹᱣᱟᱹᱧ᱾ ᱟᱨ ᱫᱮᱠᱷᱟᱣ ᱟᱯᱮᱭᱟᱹᱧ ᱪᱮᱫ ᱞᱮᱠᱟ ᱵᱷᱟᱡᱟᱭᱟᱹᱧ᱾ ᱢᱮᱱᱮᱫᱼᱟ ᱠᱚ, ᱟᱠᱚ ᱫᱚᱠᱚ ᱢᱮᱱᱮᱫᱼᱟ ᱡᱮ ᱠᱟᱬᱟ᱾ ᱦᱮᱸ? ᱠᱟᱬᱟ? କଣ ହେଲା? ଭୂତ ସହିତ ଗପୁଛି। ᱟᱠᱚ ᱠᱚ ᱢᱮᱱᱮᱫᱼᱟ ᱡᱮ ᱤᱭᱟᱹ, ᱡᱚ, ᱤᱭᱟᱹ ᱠᱟᱹᱴᱤᱡ ᱠᱚᱧᱪᱟ ᱞᱚᱝᱠᱟ, ᱛᱟᱨᱯᱚᱨᱮ ᱯᱮᱸᱭᱟᱡᱽ, ᱚᱱᱠᱟ ᱮᱢ ᱠᱟᱛᱮᱫ ᱵᱷᱟᱡᱟ ᱞᱮᱠᱷᱟᱱ ᱵᱮᱥ ᱵᱩᱡᱷᱟᱹᱜᱼᱟ᱾ ᱛᱚ ᱤᱧ ᱦᱚᱸ ᱠᱮᱵᱮ ᱵᱟᱹᱧ ᱚᱱᱠᱟ ᱠᱟᱛᱮ ᱫᱚ ᱵᱟᱹᱧ ᱵᱷᱟᱡᱟ ᱟᱠᱟᱫᱼᱟ᱾ ᱤᱧ ᱫᱚ ᱥᱤᱢᱯᱩᱞ ᱵᱷᱟᱡᱟᱭᱟᱹᱧ, ᱯᱩᱴᱲᱟᱹ ᱠᱟᱹᱴᱤᱡ ᱞᱚᱝᱠᱟ ᱯᱚᱠᱟ ᱠᱷᱟᱱᱤᱧ ᱯᱚᱠᱟᱣᱟ, ᱵᱟᱝᱠᱷᱟᱱ ᱵᱟᱝᱟ, ᱟᱨ ᱵᱤᱞᱟᱹᱛᱤ ᱠᱟᱹᱴᱤᱡ ᱯᱚᱠᱟ ᱧᱚᱜ ᱠᱟᱜ ᱟᱹᱧ, ᱟᱨ ᱤᱱᱟᱹᱜ ᱜᱮ᱾ ᱟᱨ ᱟᱯᱮ ᱠᱚ ᱪᱮᱫ ᱞᱮᱠᱟ ᱯᱮ ᱩᱛᱩᱭᱮᱫᱼᱟ, ᱤᱧᱟᱹᱜ ᱵᱷᱤᱰᱤᱭᱳ ᱧᱮᱞ ᱠᱟᱛᱮᱫ ᱠᱚᱢᱮᱱᱴ ᱨᱮ ᱞᱟᱹᱭ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱢᱟᱲᱟᱝ ᱥᱮᱫ ᱤᱧ ᱫᱮᱠᱷᱟᱣ ᱟᱯᱮᱭᱟ ᱪᱮᱫ ᱞᱮᱠᱟ ᱵᱷᱟᱡᱟᱭᱮᱫ ᱟᱹᱧ᱾ ᱱᱚᱜᱼᱚᱭ ᱱᱤᱛᱚᱝ ᱵᱟᱪᱷᱟᱣᱮᱫ ᱟᱹᱧ᱾ ᱱᱤᱛᱚᱝ ᱫᱚ ᱯᱷᱟᱭᱱᱟᱞᱤ ᱱᱚᱜᱼᱚᱭ ᱵᱷᱟᱡᱟᱭᱮᱫ ᱟᱹᱧ ᱟᱲᱟᱜ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱪᱮᱫ ᱞᱮᱠᱟ ᱧᱮᱞᱚᱜ ᱠᱟᱱᱟ, ᱦᱮᱸᱫᱮ ᱜᱮ᱾ ᱜᱮᱫ ᱠᱮᱫ ᱯᱚᱨᱮ ᱫᱚ ᱦᱮᱸᱫᱮ ᱜᱮ ᱯᱩᱨᱟᱹ ᱧᱮᱞ ᱞᱮᱱᱟ ᱚᱱᱟ ᱛᱚᱨᱟ᱾ ᱟᱨ ᱱᱤᱛᱚᱝ ᱫᱚ ᱵᱤᱞᱟᱹᱛᱤ ᱵᱟᱨᱭᱟ ᱜᱮᱫᱟᱹᱧ ᱦᱩᱰᱤᱧ ᱦᱩᱰᱤᱧ ᱫᱷᱟᱨᱟ᱾ ᱮᱦᱮ, ᱱᱚᱣᱟ ᱢᱟ ᱥᱮᱭᱟᱜ ᱠᱟᱱᱟ ᱛᱤᱧ᱾ ᱱᱮᱛᱟᱨ ᱵᱤᱞᱟᱹᱛᱤ ᱨᱮᱴ ᱦᱚᱸ ᱥᱚᱠᱛᱚ, ᱟᱨ ᱠᱤᱞᱮ ᱟᱹᱜᱩ ᱠᱟᱜ ᱨᱮᱦᱚᱸ ᱛᱟᱦᱮᱱ ᱠᱟᱱᱟ, ᱛᱟᱨᱯᱚᱨᱮ ᱫᱚ ᱥᱮᱭᱟᱜ ᱠᱟᱱᱟ᱾ ᱛᱮᱦᱮᱧ ᱫᱚ ᱱᱟᱣᱟ ᱰᱮᱠᱪᱤ ᱨᱮ ᱫᱟᱠᱟ ᱟᱠᱟᱧ, ᱫᱮᱠᱷᱟᱣ ᱯᱮᱭᱟᱹᱧ᱾ ᱢᱤᱫ ᱫᱤᱱ ᱦᱤᱞᱳᱜ ᱞᱤᱧ ᱪᱟᱞᱟᱣ ᱞᱮᱱ ᱛᱟᱦᱮᱸᱫ ᱥᱤᱠᱷᱚᱨ ᱪᱚᱱᱰᱤ ᱱᱚᱜᱼᱚᱭ᱾ ᱱᱤᱛᱚᱝ ᱜᱮ ᱟᱹᱬᱤᱡ ᱟᱠᱟᱫᱟᱹᱧ ᱚᱱᱮ ᱱᱟᱣᱟ ᱰᱮᱠᱪᱤ ᱨᱮ ᱫᱟᱠᱟ ᱟᱠᱟᱫᱟᱹᱧ᱾ ᱟᱨ ᱢᱤᱫᱴᱤᱡ ᱱᱟᱣᱟ ᱛᱷᱟᱹᱨᱤ ᱞᱤᱧ ᱟᱹᱜᱩ ᱟᱠᱟᱫᱼᱟ, ᱦᱟᱯᱮ ᱫᱮᱠᱷᱟᱣ ᱯᱮᱭᱟᱹᱧ᱾ ᱱᱤᱱᱟᱹᱜ ᱢᱟᱨᱟᱝᱟᱜ, ᱱᱚᱜᱼᱚᱭ ᱱᱤᱱᱟᱹᱜ ᱢᱟᱨᱟᱝᱟᱜ ᱞᱤᱧ ᱟᱹᱜᱩ ᱟᱠᱟᱫᱼᱟ᱾ ᱱᱚᱣᱟ ᱤᱫᱤ ᱠᱮᱜᱼᱟ 200 ᱴᱟᱠᱟ, ᱯᱩᱨᱟᱹ ᱥᱴᱨᱚᱝ ᱜᱮᱭᱟ ᱟᱨ ᱦᱟᱢᱟᱞ ᱦᱚᱸ ᱦᱟᱢᱟᱞ ᱜᱮᱭᱟ᱾ ᱟᱨ ᱟᱹᱰᱤᱜᱟᱱ ᱡᱤᱱᱤᱥ ᱞᱤᱧ ᱟᱹᱜᱩ ᱠᱮᱜᱼᱟ, ᱜᱞᱟᱥ ᱠᱚ ᱟᱨ ᱪᱟᱢᱚᱪ ᱠᱚ᱾ ᱚᱱᱟ ᱪᱷᱩᱨᱤ ᱛᱮᱜᱮ ᱤᱧ ᱫᱚ ᱟᱲᱟᱜ ᱤᱧ ᱜᱮᱫ ᱟᱠᱟᱫᱼᱟ᱾ ᱱᱚᱜᱼᱚᱭ᱾ ᱟᱹᱰᱤ ᱠᱚᱥᱴᱚ, 2 ᱜᱷᱚᱱᱴᱟ ᱜᱟᱱ ᱞᱟᱜᱟᱣᱱᱟ ᱟᱲᱟᱜ ᱜᱮᱫ᱾ ᱦᱚᱯᱚᱱ ᱵᱤᱴᱤ ᱛᱤᱧ, ᱥᱚᱱᱟ ᱜᱤᱫᱟᱹᱨ ᱛᱤᱧ, ᱦᱚᱯᱚᱱ ᱵᱤᱴᱤ ᱛᱤᱧ, ᱥᱚᱱᱟ ᱜᱤᱫᱟᱹᱨ ᱛᱤᱧ᱾ ᱤᱱᱟᱹᱜᱮ ᱵᱟᱲᱟᱭᱟᱹᱧ ᱥᱮᱨᱮᱧ ᱦᱚᱸ, ᱵᱟᱨ ᱯᱚᱫ ᱯᱮ ᱯᱚᱫ ᱜᱮ ᱵᱟᱲᱟᱭᱟᱹᱧ᱾ ᱟᱹᱰᱤ ᱢᱟᱨᱟᱝ ᱡᱤᱱᱤᱥᱤᱧ ᱦᱤᱲᱤᱧ ᱟᱠᱟᱫᱼᱟ ᱟᱲᱟᱜ ᱨᱮ, ᱱᱤᱛᱚᱝ ᱱᱚᱜᱼᱚᱭ ᱤᱨ ᱠᱮᱜᱼᱟᱹᱧ᱾ ᱟᱲᱟᱜ ᱨᱮ ᱵᱩᱞᱩᱝ ᱵᱟᱹᱧ ᱮᱨ ᱠᱟᱜᱼᱟ᱾ ᱵᱩᱞᱩᱝ ᱦᱚᱸ ᱪᱟᱵᱟ ᱟᱠᱟᱱᱟ ᱛᱤᱧ᱾ ᱛᱮᱦᱮᱧ ᱵᱮᱥ ᱵᱩᱡᱷᱟᱹᱜ ᱠᱷᱟᱱ ᱫᱚ ᱥᱮᱠᱮᱱᱰ ᱦᱚᱸ ᱟᱨ ᱫᱚᱦᱲᱟ ᱟᱹᱜᱩᱭᱟᱹᱧ᱾ ᱚᱠᱚᱭ ᱪᱷᱩᱨᱤ ᱦᱟᱱᱛᱮ ᱱᱟᱛᱮ ᱨᱮ ᱫᱚᱦᱚ ᱠᱟᱜ ᱟᱹᱧ᱾ ᱯᱷᱟᱭᱱᱟᱞᱤ ᱱᱤᱛᱚᱝ ᱛᱤᱧ ᱟᱲᱟᱜ ᱵᱷᱟᱡᱟ ᱤᱥᱤᱱᱮᱱᱟ᱾ ᱡᱮᱛᱮᱭᱟᱜ ᱪᱮᱧᱡᱽ ᱠᱟᱛᱮᱫ ᱤᱧ ᱫᱚ ᱜᱟᱥᱟᱣ ᱠᱮᱫ ᱜᱤᱧ᱾ ᱢᱤᱫᱴᱤᱡ ᱠᱚᱲᱦᱟ ᱜᱮᱭᱟ ᱥᱮ, ᱮᱱᱠᱷᱟᱱ ᱟᱨ ᱰᱟᱞᱮ ᱱᱟᱜ ᱪᱷᱩᱝᱠᱟᱹᱭᱟᱹᱧ, ᱚᱱᱟ ᱢᱮᱱᱛᱮ ᱱᱚᱜᱼᱚᱭ ᱛᱟᱨᱟ ᱯᱞᱮᱴ ᱨᱮ ᱪᱮᱧᱡᱽ ᱠᱟᱜ ᱟᱹᱧ᱾ ᱜᱮᱥ ᱪᱮᱛᱟᱱ ᱨᱮᱜᱮ ᱫᱚᱦᱚ ᱠᱟᱜ ᱟᱹᱧ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱴᱟᱴᱟ, ᱵᱟᱭ᱾ ᱟᱨ ᱞᱚᱜᱚᱱ ᱞᱚᱜᱚᱱ ᱥᱟᱵᱥᱠᱨᱟᱭᱤᱵ ᱯᱮ ᱟᱨ ᱠᱚᱢᱮᱱᱴ ᱨᱮ ᱞᱟᱹᱭ ᱯᱮ ᱤᱧᱟᱹᱜ ᱵᱷᱤᱰᱤᱭᱳ ᱪᱮᱫ ᱞᱮᱠᱟ ᱯᱮ ᱵᱩᱡᱷᱟᱹᱣᱮᱫᱼᱟ᱾ ᱟᱨ ᱡᱩᱫᱤ ᱠᱷᱟᱨᱟᱯ ᱯᱮ ᱵᱩᱡᱷᱟᱹᱣᱮᱫᱼᱟ, ᱵᱮᱥ ᱞᱟᱹᱜᱤᱫ ᱛᱮ ᱪᱮᱥᱴᱟᱭᱟᱹᱧ᱾ ᱟᱨ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾